ᱮ ᱜᱚ ᱢᱟ, ᱱᱚᱰᱮ ᱫᱚ ᱪᱮᱫ ᱮᱢ ᱪᱤᱠᱟᱹᱭᱮᱫᱼᱟ? ᱮ ᱜᱚᱧ ᱫᱩᱲᱩᱵ ᱟᱠᱟᱱᱟ᱾ ᱫᱩᱲᱩᱵ ᱟᱠᱟᱱᱟ? ᱤᱧ ᱫᱚ ᱦᱟᱱᱛᱮ ᱜᱚᱴᱟᱧ ᱯᱟᱱᱛᱮ ᱵᱟᱲᱟᱭᱮᱫ ᱢᱮᱭᱟ, ᱢᱟᱥᱮ ᱟᱢ ᱫᱚ ᱪᱮᱫ ᱱᱚᱰᱮ ᱫᱚ ᱚᱱᱠᱟ ᱫᱚ ᱩᱠᱩ ᱥᱚᱢᱚᱥᱥᱟ ᱫᱚᱢ ᱫᱩᱲᱩᱵ ᱮᱱᱟ? ᱮ ᱜᱚ, ᱱᱚᱰᱮ ᱫᱩᱲᱩᱵ ᱞᱮᱱ ᱢᱮ᱾ ᱳᱦᱳ᱾ ᱦᱚᱸ, ᱪᱮᱫ ᱪᱤᱠᱟᱹᱭᱮᱱᱟ ᱢᱟᱥᱮ? ᱮ ᱜᱚ, ᱦᱮᱸ᱾ ᱛᱮᱦᱮᱧ ᱥᱮ ᱫᱟᱞᱩ ᱜᱷᱟᱴ ᱨᱮ ᱟᱹᱰᱤ ᱜᱟᱱ ᱠᱚ ᱨᱚᱲ ᱠᱤᱫᱤᱧᱟ᱾ ᱩᱱᱠᱩ ᱠᱚ ᱢᱮᱱᱮᱫᱼᱟ, ᱟᱞᱟᱝ ᱨᱮᱱ ᱢᱟ ᱜᱤᱫᱽᱨᱟᱹ ᱜᱮ ᱵᱟᱹᱪᱩᱜ ᱟᱠᱟᱫ ᱠᱚᱣᱟ᱾ ᱦᱮᱸ᱾ ᱚᱱᱟ ᱠᱷᱟᱹᱛᱤᱨ ᱟᱹᱰᱤ ᱜᱟᱱ ᱠᱚ ᱨᱚᱲ ᱠᱤᱫᱤᱧᱟ᱾ ᱟᱨ ᱨᱚᱲ ᱦᱚᱲ ᱫᱚ ᱨᱚᱲ ᱦᱚᱪᱚ ᱟᱠᱚ ᱢᱮ, ᱪᱮᱫ ᱮᱢ ᱪᱤᱠᱟᱹᱭᱟ ᱟᱫᱚ? ᱱᱚᱜᱼᱚᱭ ᱛᱚ, ᱱᱚᱜᱼᱚᱭ ᱟᱞᱟᱝ ᱵᱟᱯᱞᱟ ᱠᱟᱛᱮ ᱩᱱᱟᱹᱜ ᱥᱮᱨᱢᱟ ᱦᱩᱭᱮᱱᱟ, ᱵᱟᱠᱚ ᱦᱩᱭᱩᱜ ᱠᱟᱱ ᱠᱷᱟᱱ ᱜᱤᱫᱽᱨᱟᱹ ᱯᱤᱫᱽᱨᱟᱹ ᱪᱮᱫ ᱤᱧ ᱪᱤᱠᱟᱹᱭᱟ? ᱜᱚᱴᱟ ᱰᱟᱠᱛᱚᱨ ᱠᱚᱵᱤᱨᱟᱡᱽ ᱜᱚᱴᱟ ᱞᱟᱝ ᱫᱮᱠᱷᱟᱣ ᱠᱮᱫ ᱠᱚᱣᱟ᱾ ᱟᱫᱚ ᱮᱱᱠᱷᱟᱱ ᱪᱮᱫ ᱮᱢ ᱪᱤᱠᱟᱹᱭᱟ? ᱟᱫᱚ ᱪᱚᱴ ᱨᱤᱱᱤᱡ ᱜᱮ ᱟᱫᱚ᱾ ᱟᱨ ᱡᱚᱢ ᱦᱚᱸ ᱚᱱᱟ ᱪᱤᱱᱛᱟᱹ ᱛᱮ ᱟᱫᱚ ᱡᱚᱢ ᱦᱚᱸ ᱟᱫᱚ ᱵᱟᱢ ᱡᱚᱢᱟ᱾ ᱦᱮᱸ? ᱢᱟᱥᱮ ᱟᱢ ᱦᱚᱸᱢ ᱜᱚᱥᱚ ᱢᱚᱥᱚ ᱯᱩᱨᱟᱹᱢ ᱨᱚᱦᱚᱲ ᱪᱟᱵᱟᱭᱮᱱ ᱫᱚ᱾ ᱟᱢ ᱠᱷᱟᱹᱛᱤᱨ ᱛᱮ ᱤᱧ ᱦᱚᱸ ᱵᱟᱹᱧ ᱡᱚᱢ ᱫᱟᱲᱮᱭᱟᱜ ᱠᱟᱱᱟ᱾ ᱮ ᱜᱚ, ᱤᱧ ᱪᱮᱫ ᱤᱧ ᱢᱮᱱᱮᱫ ᱛᱟᱦᱮᱸᱫ ᱵᱟᱝᱠᱷᱟᱱ? ᱵᱟᱝᱠᱷᱟᱱ ᱫᱚ ᱪᱮᱫ? ᱟᱢ ᱫᱚ ᱪᱮᱫ ᱮᱢ ᱵᱷᱟᱹᱵᱤᱭᱮᱫᱼᱟ ᱤᱧ ᱦᱤᱨᱚᱢᱟᱢᱟ? ᱤᱧ ᱫᱚ ᱚᱱᱟ ᱵᱷᱩᱞ ᱫᱚ ᱵᱟᱹᱧ ᱠᱟᱹᱢᱤᱭᱟ, ᱤᱧ ᱫᱚ ᱵᱟᱹᱧ ᱦᱤᱨᱚᱢ ᱫᱟᱲᱮᱭᱟᱢᱟ᱾ ᱟᱢ ᱵᱟᱲᱟᱭᱟᱢ ᱥᱮ ᱵᱟᱝ ᱟᱢ ᱛᱤᱱᱟᱹᱜ ᱡᱳᱨᱤᱧ ᱥᱤᱵᱤᱞᱟᱢᱟ? ᱦᱚᱲ ᱫᱚᱠᱚ ᱨᱚᱲ ᱦᱚᱪᱚᱱᱚᱜ, ᱟᱢ ᱫᱚ ᱚᱱᱟ ᱢᱮᱱᱛᱮ ᱫᱚ ᱟᱫᱚ ᱢᱚᱱᱮ ᱠᱚ ᱫᱩᱠ ᱠᱟᱛᱮ ᱜᱚᱥᱚ ᱢᱚᱥᱚ ᱠᱟᱛᱮ ᱱᱚᱝᱠᱟᱢ ᱫᱩᱲᱩᱵ ᱠᱚᱜᱼᱟ, ᱫᱟᱠᱟ ᱦᱚᱸ ᱵᱟᱢ ᱡᱚᱢᱮᱜᱼᱟ, ᱪᱮᱫ ᱦᱚᱸ ᱵᱟᱝᱟ᱾ ᱦᱮᱸ? ᱴᱷᱤᱠ ᱜᱮᱭᱟ, ᱪᱚᱞᱚ, ᱡᱟᱦᱟᱸᱭ ᱫᱚ ᱡᱟᱦᱟᱱᱟᱜ ᱠᱚ ᱢᱮᱱ ᱠᱮᱫ, ᱤᱧ ᱢᱟ ᱴᱷᱤᱠ ᱜᱮᱭᱟ ᱛᱚ, ᱤᱧ ᱢᱟ ᱢᱤᱫ ᱫᱤᱱ ᱜᱟᱱ ᱦᱚᱸ ᱵᱟᱹᱧ ᱢᱮᱱ ᱠᱟᱣᱟᱫ ᱢᱮᱭᱟ᱾ ᱪᱚᱞᱚ, ᱫᱟᱠᱟ ᱞᱟᱝ ᱡᱚᱢ ᱞᱮᱜᱮ, ᱟᱢᱮᱢ ᱡᱚᱢ ᱞᱮᱱᱟ ᱡᱮ ᱠᱤ ᱤᱧ ᱦᱚᱸᱧ ᱡᱚᱢᱟ, ᱵᱟᱠᱷᱟᱱ ᱤᱧ ᱵᱟᱹᱧ ᱪᱮᱫ ᱞᱮᱠᱟᱨᱤᱧ ᱡᱚᱢ ᱫᱟᱲᱮᱭᱟᱜᱼᱟ ᱟᱢ ᱵᱟᱢ ᱡᱚᱢ ᱞᱮᱠᱷᱟᱱ? ᱦᱚᱸ, ᱪᱚᱞᱚ᱾ ᱪᱤ, ᱮᱱᱟ ᱢᱟᱥᱮ, ᱢᱟᱥᱮ, ᱵᱟᱨᱭᱟ ᱜᱟᱱ ᱥᱩᱠᱟᱹᱧ ᱨᱟᱯᱟᱜ ᱡᱚᱝᱟᱜᱼᱟ ᱢᱮᱱᱛᱮ ᱟᱝᱜᱽᱨᱟ ᱜᱮ ᱵᱟᱹᱱᱩᱜᱼᱟ᱾ ᱛᱤᱱᱟᱹᱜ ᱫᱤᱱ ᱠᱷᱚᱱ ᱥᱩᱠᱟᱹ ᱡᱚᱢ ᱥᱟᱱᱟᱧ ᱠᱟᱱᱟ, ᱛᱮᱦᱮᱧᱤᱧ ᱨᱟᱯᱟᱜ ᱠᱚᱣᱟ ᱢᱮᱱᱛᱮ ᱢᱟᱥᱮ᱾ ᱥᱮᱛᱟᱜ ᱨᱮᱠᱚ ᱡᱩᱞ ᱠᱮᱜᱼᱟ ᱫᱚ, ᱥᱮᱸᱜᱮᱞ ᱠᱚ ᱤᱬᱤᱡ ᱪᱟᱵᱟᱭᱮᱱᱟ᱾ ᱪᱮᱫ ᱮᱢ ᱞᱟᱹᱭᱟ? ᱟᱨ ᱱᱮᱛᱟᱨ ᱵᱟᱹᱦᱩ ᱠᱩᱲᱤ ᱩᱛᱩ ᱨᱮ ᱱᱚᱝᱠᱟ ᱡᱮ ᱥᱩᱱᱩᱢ ᱠᱚ ᱫᱩᱞᱟ, ᱢᱩᱡ ᱢᱟ ᱟᱹᱛᱩ ᱟᱹᱛᱩ ᱛᱮᱠᱚ ᱦᱤᱡᱩᱜᱼᱟ᱾ ᱡᱮᱢᱚᱱ ᱥᱚᱵᱚᱨᱱᱚᱠᱷᱟ ᱜᱟᱰᱟ ᱨᱮ ᱰᱷᱚᱸᱜᱟ ᱛᱮ ᱯᱟᱨᱚᱢᱚᱜ ᱠᱟᱱ ᱞᱮᱠᱟ ᱠᱚ ᱧᱮᱞᱚᱜᱼᱟ᱾ ᱢᱟ ᱵᱩᱰᱷᱤ ᱟᱭᱳ, ᱤᱧ ᱫᱚ ᱠᱚᱞᱮᱡᱽ ᱤᱧ ᱪᱟᱞᱟᱣᱮᱱᱟ᱾ ᱪᱟᱞᱟᱜ ᱢᱮ ᱱᱟ, ᱪᱟᱞᱟᱜ ᱢᱮ᱾ ᱛᱤᱱᱟᱹᱜ ᱛᱟᱨᱟᱢ ᱚᱞᱚᱜ ᱠᱟᱱ, ᱵᱩᱲᱦᱤ ᱪᱟᱵᱟᱭᱮᱱ ᱨᱮᱦᱚᱸᱢ ᱚᱞᱚᱜ ᱜᱮ ᱵᱟᱢ ᱪᱟᱵᱟ ᱫᱟᱲᱮᱭᱟᱜ ᱠᱟᱱᱟ᱾ ᱟᱫᱚ ᱛᱤᱥ ᱱᱟᱢ ᱡᱟᱶᱟᱭᱚᱜ ᱛᱮᱢ ᱜᱤᱫᱽᱨᱟᱹ ᱮᱸᱜᱟᱛ? ᱜᱚᱲᱚᱢ ᱜᱤᱫᱽᱨᱟᱹ ᱠᱚ ᱦᱮᱧᱚ ᱥᱟᱱᱟᱧ ᱠᱟᱱ ᱛᱟᱦᱮᱸᱫ, ᱢᱮᱱᱠᱷᱟᱱ ᱪᱮᱫ ᱮᱢ ᱪᱤᱠᱟᱹᱭᱟ? ᱟᱨ ᱟᱢ ᱫᱟᱫᱟ ᱢᱟ ᱟᱢ ᱫᱟᱫᱟ, ᱪᱮᱫ ᱞᱮᱠᱟᱱ ᱵᱟᱹᱦᱩ ᱛᱟᱨᱮ ᱟᱹᱜᱩ ᱟᱠᱟᱫᱮ, ᱜᱤᱫᱽᱨᱟᱹ ᱜᱮ ᱵᱟᱠᱚ ᱦᱩᱭᱩᱜ ᱠᱟᱱ᱾ ᱜᱟᱹᱭᱤᱧ ᱟᱹᱜᱩ ᱠᱮᱫᱮᱭᱟ, ᱜᱟᱹᱭ ᱦᱚᱸᱭ ᱵᱟᱹᱧᱡᱷᱤᱭᱮᱱ᱾ ᱟᱨ ᱢᱮᱨᱚᱢᱤᱧ ᱟᱹᱜᱩ ᱠᱮᱫᱮᱭᱟ, ᱢᱮᱨᱚᱢ ᱦᱚᱸᱭ ᱵᱟᱹᱧᱡᱷᱤᱭᱮᱱ ᱛᱤᱧ᱾ ᱟᱨ ᱦᱚᱞᱟ ᱢᱟᱦᱫᱮᱨ ᱚᱱᱮ ᱟᱢ ᱢᱟᱢᱚ ᱛᱟᱠᱚ ᱚᱲᱟᱜ ᱠᱷᱚᱱ ᱠᱟᱞᱚᱴᱤᱧ ᱟᱹᱜᱩ ᱠᱮᱫᱮᱭᱟ, ᱮᱱᱟ ᱩᱱᱤ ᱦᱚᱸ ᱞᱟᱥ ᱨᱮ ᱵᱟᱹᱧᱡᱷᱤᱭᱮᱱ᱾ ᱢᱟᱥᱮ, ᱢᱟᱥᱮ, ᱛᱤᱥ ᱟᱫᱚ ᱠᱚ ᱵᱟᱹᱰᱩᱜ ᱛᱤᱧᱟ, ᱦᱟᱭ, ᱦᱟᱭ᱾ ᱟᱢ ᱵᱩᱰᱷᱤ ᱫᱚ ᱱᱚᱝᱠᱟ ᱜᱮ ᱫᱤᱱ ᱜᱮᱢ ᱨᱚᱲᱟ, ᱤᱧ ᱪᱟᱞᱟᱣ ᱞᱮᱱ ᱜᱮ᱾ ᱮ ᱜᱚ, ᱞᱚᱜᱚᱱ ᱟᱬᱜᱚᱱ ᱢᱮᱥᱮ, ᱞᱚᱜᱚᱱ ᱟᱬᱜᱚᱱ, ᱞᱚᱜᱚᱱ ᱟᱬᱜᱚᱱ᱾ ᱫᱩᱲᱩᱵ ᱟᱠᱟᱱᱟᱭ ᱚᱠᱟ ᱞᱮᱠᱟ, ᱧᱮᱞᱮ ᱢᱮᱥᱮ᱾ ᱞᱚᱜᱚᱱ ᱟᱬᱜᱚᱱ᱾ ᱫᱮᱥᱮ, ᱫᱮᱥᱮ, ᱱᱩᱭ ᱜᱤᱫᱽᱨᱟᱹ ᱤᱢᱟᱹᱧ ᱢᱮ ᱫᱮ᱾ ᱪᱤᱠᱟᱹᱭᱮᱭᱟᱢ ᱜᱤᱫᱽᱨᱟᱹ ᱫᱚ? ᱪᱤᱠᱟᱹᱭᱟᱹᱧ? ᱱᱩᱭ ᱜᱤᱫᱽᱨᱟᱹ ᱟᱞᱟᱝ ᱫᱚ ᱵᱟᱞᱟᱝ ᱟᱹᱥᱩᱞ ᱫᱟᱲᱮᱭᱟᱭᱟ᱾ ᱪᱮᱫᱟᱜ ᱵᱟᱞᱟᱝ ᱟᱹᱥᱩᱞ ᱫᱟᱲᱮᱭᱟᱭᱟ? ᱪᱤᱞᱤ ᱜᱤᱫᱽᱨᱟᱹ ᱠᱟᱱᱟᱢ ᱵᱟᱲᱟᱭᱟ? ᱪᱤᱞᱤ ᱜᱤᱫᱽᱨᱟᱹ ᱠᱟᱱᱟᱭ? ᱠᱩᱲᱤ ᱜᱤᱫᱽᱨᱟᱹ ᱠᱟᱱ ᱫᱚ᱾ ᱦᱚᱸ, ᱪᱤᱠᱟᱹᱭᱮᱱᱟ ᱟᱫᱚ? ᱪᱤᱠᱟᱹᱭᱮᱱᱟ ᱟᱫᱚ ᱵᱟᱢ ᱵᱩᱡᱷᱟᱹᱣ ᱫᱟᱲᱮᱭᱟᱜ ᱠᱟᱱᱟ ᱠᱟᱛᱷᱟ᱾ ᱧᱮᱞ ᱢᱮ, ᱟᱞᱟᱝ ᱫᱚ ᱠᱚᱲᱟ ᱜᱤᱫᱽᱨᱟᱹ ᱛᱟᱞᱟᱝ ᱫᱚᱨᱠᱟᱨ᱾ ᱠᱚᱲᱟ ᱜᱤᱫᱽᱨᱟᱹ ᱠᱷᱟᱱ ᱫᱚ ᱵᱷᱚᱵᱤᱥᱥᱚᱛ ᱨᱮ ᱵᱚᱝᱥᱚᱭ ᱨᱚᱠᱠᱷᱟᱭᱟ, ᱤᱱᱟᱹ ᱛᱟᱭᱚᱢ ᱟᱨᱦᱚᱸ ᱤᱱᱠᱚᱢ ᱠᱟᱛᱮ ᱟᱹᱜᱩᱣᱟᱢᱟᱭ, ᱟᱨᱦᱚᱸ ᱡᱟᱦᱟᱸ ᱛᱤᱱᱟᱹᱜ ᱠᱤᱥᱟᱹᱬ ᱢᱤᱱᱟᱹᱧᱟ ᱛᱟᱹᱦᱩ ᱠᱤᱥᱟᱹᱬᱚᱜ ᱟᱹᱧ, ᱵᱩᱡᱷᱟᱹᱣ ᱠᱮᱜᱼᱟᱢ? ᱟᱨ ᱠᱩᱲᱤ ᱜᱤᱫᱽᱨᱟᱹ ᱫᱚ ᱪᱮᱫ ᱡᱟᱶᱟᱭ ᱛᱮ ᱤᱧ ᱜᱟᱱᱚᱜᱼᱟ? ᱡᱟᱦᱟᱸ ᱛᱤᱱᱟᱹᱜ ᱢᱮᱱᱟᱜᱼᱟ ᱡᱷᱚᱛᱚ ᱫᱷᱚᱱ ᱥᱚᱢᱯᱚᱛᱤ ᱟᱨᱦᱚᱸ ᱟᱡ ᱜᱮ ᱮᱢᱟᱭ ᱢᱮ, ᱡᱟᱶᱟᱭ ᱜᱤᱰᱤ ᱠᱟᱭ ᱢᱮ, ᱢᱟᱱᱮ ᱛᱟᱹᱦᱩᱢ ᱨᱮᱸᱜᱮᱡᱚᱜᱼᱟ᱾ ᱠᱟᱛᱷᱟ ᱵᱩᱡᱷᱟᱹᱣ ᱢᱮ᱾ ᱨᱮᱸᱜᱮᱡᱚᱜᱼᱟ ᱢᱮᱱᱛᱮ ᱠᱩᱲᱤ ᱜᱤᱫᱽᱨᱟᱹ ᱦᱩᱭ ᱠᱟᱱᱟ, ᱩᱱᱤ ᱟᱫᱚᱢ ᱪᱟᱯᱟᱫ ᱜᱤᱰᱤ ᱠᱟᱭᱟ ᱥᱮ ᱪᱮᱫ? ᱪᱟᱯᱟᱫ ᱜᱤᱰᱤ ᱠᱟᱭᱟ ᱵᱟᱢ ᱵᱩᱡᱷᱟᱹᱣ ᱫᱟᱲᱮᱭᱟᱜ ᱠᱟᱱᱟ᱾ ᱱᱩᱭ ᱤᱫᱤ ᱠᱟᱛᱮ ᱫᱚ ᱤᱧ ᱫᱚ ᱚᱲᱟᱜ ᱫᱚ ᱵᱟᱹᱧ ᱥᱮᱱᱚᱜᱼᱟ᱾ ᱢᱟᱲᱟᱝ ᱠᱷᱚᱱᱤᱧ ᱞᱟᱹᱭ ᱞᱮᱜᱼᱟ, ᱤᱧ ᱫᱚ ᱠᱩᱲᱤ ᱜᱤᱫᱽᱨᱟᱹ ᱫᱚ ᱫᱚᱨᱠᱟᱨ ᱵᱟᱝᱟ, ᱤᱧ ᱫᱚ ᱠᱚᱲᱟ ᱜᱤᱫᱽᱨᱟᱹ ᱛᱤᱧ ᱫᱚᱨᱠᱟᱨ᱾ ᱱᱤᱛᱚᱜ ᱡᱟᱱᱟᱢ ᱛᱟᱭᱚᱢ ᱡᱚᱠᱷᱚᱱᱤᱧ ᱵᱟᱲᱟᱭ ᱠᱮᱜᱼᱟ ᱠᱩᱲᱤ ᱜᱤᱫᱽᱨᱟᱹ ᱠᱟᱱᱟ, ᱱᱩᱭ ᱫᱚ ᱚᱲᱟᱜ ᱨᱮ ᱵᱟᱹᱧ ᱵᱚᱞᱚ ᱦᱚᱪᱚᱭᱟ᱾ ᱫᱮ, ᱫᱮ, ᱤᱢᱟᱹᱧ ᱟᱢ ᱫᱚ ᱪᱮᱫ ᱞᱮᱠᱟᱱ ᱟᱯᱟᱛ ᱠᱟᱱᱟᱢ ᱢᱟᱥᱮ? ᱤᱢᱟᱹᱧ ᱢᱮ ᱛᱚ᱾ ᱵᱟᱝ, ᱜᱤᱫᱽᱨᱟᱹ ᱵᱟᱹᱧ ᱮᱢᱟᱢᱟ᱾ ᱟᱢ ᱤᱢᱟᱹᱧ, ᱵᱟᱢ ᱮᱢᱚᱜᱼᱟ? ᱵᱟᱹᱧ ᱮᱢᱟᱢᱟ᱾ ᱵᱟᱢ ᱮᱢᱚᱜᱼᱟ ᱡᱩᱫᱤ, ᱛᱮᱦᱮᱧ ᱜᱮ ᱟᱢ ᱫᱚᱞᱟᱝ ᱰᱤᱵᱷᱳᱨᱥ ᱜᱚᱫ ᱠᱟᱢᱟᱹᱧ, ᱵᱟᱹᱜᱤ ᱩᱛᱟᱹᱨᱟᱢᱟ᱾ ᱵᱩᱡᱷᱟᱹᱣ? ᱵᱟᱹᱧ ᱤᱫᱤ ᱢᱮᱭᱟ, ᱛᱟᱦᱮᱸ ᱠᱚᱜ ᱢᱮ᱾ ᱟᱢᱟᱜ ᱫᱟᱭᱤᱛᱛᱚ ᱯᱷᱟᱭᱤᱛᱛᱚ ᱵᱟᱹᱧ ᱵᱩᱡᱷᱟᱹᱣᱟ᱾ ᱮᱱᱛᱮ ᱨᱮᱦᱚᱸ ᱟᱢ ᱫᱚ ᱜᱤᱫᱽᱨᱟᱹᱢ ᱜᱚᱡᱮ ᱜᱮᱭᱟ? ᱜᱚᱡ ᱫᱚ ᱵᱟᱹᱧ ᱜᱚᱡᱮᱭᱟ, ᱱᱚᱛᱮ ᱨᱤᱧ ᱜᱤᱰᱤ ᱦᱚᱴᱚ ᱠᱟᱭᱟ, ᱡᱟᱦᱟᱸᱭᱮᱱ ᱜᱮ ᱟᱫᱚ᱾ ᱵᱩᱡᱷᱟᱹᱣ ᱠᱮᱜᱼᱟᱢ? ᱟᱨ ᱱᱚᱰᱮ ᱜᱤᱰᱤ ᱦᱚᱴᱚ ᱢᱟᱱᱮ ᱱᱚᱰᱮ ᱚᱠᱚᱭᱮ ᱧᱟᱢᱮᱭᱟ ᱢᱟᱥᱮ ᱞᱟᱹᱭ ᱢᱮ? ᱱᱚᱰᱮ ᱢᱟ ᱟᱭᱢᱟ ᱫᱟᱜ ᱛᱮᱛᱟᱝ ᱛᱮ ᱵᱟᱠᱷᱟᱱ ᱛᱚᱣᱟ ᱨᱮᱸᱜᱮᱡ ᱛᱮ ᱩᱱᱤ ᱢᱟ ᱜᱚᱡ ᱜᱤᱰᱤᱜᱼᱟ᱾ ᱩᱱᱟᱹᱜ ᱠᱟᱛᱷᱟ ᱵᱟᱹᱧ ᱟᱸᱡᱚᱢᱟ, ᱟᱢ ᱮᱢᱟᱹᱧ ᱢᱮ᱾ ᱤᱧ ᱫᱚ ᱜᱤᱫᱽᱨᱟᱹ ᱵᱟᱹᱧ ᱮᱢᱟᱢᱟ᱾ ᱮᱢᱟᱹᱧ ᱢᱮ᱾ ᱟᱞᱚᱢ ᱤᱫᱤᱭᱟ ᱜᱚ᱾ ᱱᱚᱣᱟ ᱫᱚ ᱟᱹᱰᱤ ᱢᱟᱨᱟᱝ ᱯᱟᱯ ᱦᱩᱭᱩᱜᱼᱟ᱾ ᱯᱟᱯ ᱠᱟᱱᱟ᱾ ᱮ ᱜᱚ, ᱟᱞᱚᱢ ᱤᱫᱤᱭᱟ᱾ ᱵᱮᱥ ᱠᱟᱛᱷᱟᱧ ᱢᱮᱛᱟᱢ ᱠᱟᱱᱟ, ᱤᱧ ᱥᱟᱞᱟᱜ ᱡᱩᱫᱤ ᱥᱮᱱ ᱥᱟᱱᱟᱭᱮᱫ ᱢᱮᱭᱟ, ᱪᱚᱞᱚ, ᱟᱨ ᱵᱟᱝᱠᱷᱟᱱ ᱫᱚ ᱱᱚᱣᱟ ᱵᱤᱨ ᱨᱮ ᱛᱟᱦᱮᱱ ᱢᱮ᱾ ᱠᱩᱞ ᱠᱚ, ᱵᱟᱱᱟ ᱠᱚ, ᱛᱟᱹᱨᱩᱵ ᱠᱚ, ᱪᱤᱞᱤ ᱠᱚᱠᱚ ᱡᱚᱢ ᱢᱮᱭᱟ ᱦᱟᱸᱜ, ᱤᱧ ᱫᱚ ᱚᱱᱟ ᱠᱟᱛᱷᱟ ᱵᱟᱹᱧ ᱵᱩᱡᱷᱟᱹᱣ ᱫᱟᱲᱮᱭᱟᱜᱼᱟ᱾ ᱵᱟᱝᱟ ᱜᱚ, ᱜᱤᱫᱽᱨᱟᱹ ᱟᱞᱚᱢ ᱨᱚᱲ ᱛᱟᱭᱟ, ᱟᱞᱚᱢ ᱨᱚᱲ ᱛᱟᱭᱟ᱾ ᱮ ᱦᱮ, ᱱᱩᱭ ᱦᱟᱹᱬᱩ ᱫᱚ ᱵᱟᱞᱮ ᱜᱤᱫᱽᱨᱟᱹ ᱫᱚ ᱚᱠᱟ ᱥᱮᱱ ᱮ ᱤᱫᱤᱭᱮ ᱠᱟᱱᱟ? ᱦᱟᱯᱮ, ᱱᱚᱣᱟ ᱠᱟᱛᱷᱟ ᱫᱚ ᱤᱧ ᱫᱟᱫᱟ ᱛᱟᱹᱠᱤᱱᱤᱧ ᱞᱟᱹᱭ ᱟᱹᱠᱤᱱᱟ᱾ ᱵᱩᱲᱦᱤ ᱟᱭᱳ, ᱪᱩᱵᱟᱹᱜ ᱮᱱᱟᱹᱧ ᱥᱮ᱾ ᱪᱩᱵᱟᱹᱜ ᱮᱱᱟ? ᱦᱮᱸ᱾ ᱪᱮᱫ ᱮᱢ ᱥᱟᱞᱟᱭᱮᱫ ᱛᱟᱦᱮᱸᱫ ᱵᱟᱹᱵᱩ, ᱚᱱᱠᱟᱢ ᱪᱩᱵᱟᱹᱜ ᱮᱱ ᱫᱚ? ᱮ ᱵᱩᱲᱦᱤ ᱟᱭᱳ, ᱦᱮᱸ᱾ ᱵᱟᱲᱜᱮ ᱥᱮᱫ ᱤᱧ ᱪᱟᱞᱟᱣ ᱞᱮᱱᱟ᱾ ᱟᱪᱪᱷᱟ᱾ ᱪᱟᱞᱟᱣ ᱞᱮᱱᱟᱹᱧ, ᱟᱫᱚᱧ ᱧᱮᱞ ᱠᱮᱫᱟᱹᱧ ᱥᱟᱦᱟᱱ ᱢᱤᱫᱴᱟᱝ ᱨᱚᱦᱚᱲ ᱟᱠᱟᱱᱟᱧ, ᱢᱮᱱᱟᱹᱧ ᱤᱫᱤ ᱛᱚᱨᱟᱭᱟᱹᱧ ᱟᱫᱚ᱾ ᱟᱨ ᱫᱚᱠᱛᱟ ᱢᱟ ᱵᱟᱹᱧ ᱤᱫᱤ ᱟᱠᱟᱫ, ᱢᱚᱪᱟ ᱢᱟ ᱠᱷᱟᱹᱞᱤ ᱢᱚᱴᱚᱡ ᱢᱚᱴᱚᱡᱚᱜ ᱠᱟᱱ ᱛᱤᱧᱟᱹ ᱤᱧ ᱢᱟ᱾ ᱢᱚᱴᱚᱡ ᱢᱚᱴᱚᱡᱚᱜ ᱠᱟᱱ ᱛᱟᱢᱟ, ᱤᱧ ᱪᱤᱠᱟᱹᱭ ᱛᱟᱢᱟ ᱢᱚᱪᱟ ᱟᱢᱟᱜ? ᱫᱮᱥᱮ ᱠᱟᱹᱴᱤᱡ ᱫᱚᱠᱛᱟ ᱠᱟᱹᱴᱤᱡ ᱫᱮ᱾ ᱫᱚᱠᱛᱟᱧ ᱮᱢᱟᱢᱟ᱾ ᱦᱳᱭ᱾ ᱱᱮ, ᱵᱮᱱᱟᱣ ᱡᱚᱝᱟᱜ ᱢᱮ᱾ ᱚᱱᱟ ᱵᱟᱠᱷᱟᱱ ᱫᱮ, ᱚᱱᱟᱢ ᱵᱮᱱᱟᱣ ᱫᱮ᱾ ᱮᱱᱟ ᱢᱟᱥᱮ, ᱱᱚᱣᱟ ᱫᱚ ᱤᱧᱤᱧ ᱡᱚᱢ ᱞᱟᱜᱟᱫ ᱤᱧ ᱵᱮᱱᱟᱣ ᱡᱚᱝᱟᱜ ᱠᱟᱱᱟ ᱵᱟᱹᱵᱩ᱾ ᱚ ᱦᱚᱸ ᱦᱚᱸ᱾ ᱮ ᱵᱟᱹᱵᱩ, ᱡᱟᱦᱟᱸ ᱜᱚᱫ ᱟᱠᱟᱱ ᱜᱮ, ᱥᱟᱦᱟᱱᱮᱢ ᱟᱹᱜᱩ ᱠᱮᱜᱼᱟ ᱵᱟ? ᱦᱳᱭ ᱵᱩᱰᱷᱤ ᱟᱭᱳ, ᱥᱟᱦᱟᱱᱤᱧ ᱟᱹᱜᱩ ᱠᱮᱜᱼᱟ᱾ ᱟᱫᱚ ᱪᱮᱫ ᱤᱧ ᱢᱮᱱᱮᱫ ᱛᱟᱦᱮᱸᱫ ᱵᱟᱹᱵᱩ, ᱚᱱᱟ ᱫᱚᱨᱭᱟ ᱫᱷᱟᱨᱮ ᱠᱷᱚᱱ ᱛᱚ ᱟᱢ ᱦᱚᱯᱚᱱ ᱵᱟ ᱛᱟᱠᱚ ᱜᱤᱨᱟᱹ ᱠᱚ ᱟᱹᱜᱩ ᱞᱮᱜᱼᱟ, ᱵᱷᱟᱸᱰᱟᱱ ᱜᱤᱨᱟᱹ᱾ ᱚ, ᱦᱟᱹᱱᱠᱩ ᱦᱚᱯᱚᱱ ᱵᱟ ᱛᱟᱠᱚ? ᱦᱳᱭ᱾ ᱦᱚᱸ, ᱦᱚᱸ᱾ ᱟᱫᱚ ᱱᱚᱜᱼᱚᱭ ᱥᱮᱴᱮᱨᱚᱜ ᱠᱟᱱ ᱜᱟᱯᱟ ᱢᱮᱭᱟᱝ ᱚᱱᱟ ᱵᱩᱫᱷᱵᱟᱨ ᱦᱤᱞᱳᱜ ᱪᱟᱞᱟᱜ ᱠᱚ ᱞᱟᱹᱭ ᱠᱟᱜᱼᱟ᱾ ᱱᱚᱣᱟ ᱦᱤᱡᱩᱜ ᱠᱟᱱ ᱵᱩᱫᱷᱵᱟᱨ? ᱦᱳᱭ, ᱦᱤᱡᱩᱜ ᱠᱟᱱ ᱵᱩᱫᱷᱵᱟᱨ᱾ ᱚ ᱦᱚᱸ, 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 ᱟᱫᱚ ᱴᱷᱤᱠ᱾ ᱵᱟᱹᱵᱩ, ᱪᱮᱫ ᱤᱧ ᱢᱮᱱᱮᱫᱼᱟ, ᱤᱫᱤ ᱦᱚᱴᱚ ᱠᱟᱹᱧ ᱢᱮ, ᱵᱟᱠᱷᱟᱱ ᱫᱚ ᱤᱧ ᱫᱚ ᱵᱩᱰᱷᱤ ᱮᱨᱟ ᱫᱚ ᱚᱠᱟ ᱞᱮᱠᱟᱧ ᱪᱟᱞᱟᱜᱼᱟ? ᱟᱹᱵᱤᱱ ᱢᱟ ᱵᱟᱹᱵᱤᱱ ᱪᱟᱞᱟᱣ ᱵᱟᱲᱟᱜᱼᱟ, ᱡᱟᱦᱟᱸ ᱥᱮᱱ ᱜᱤᱨᱟᱹ ᱦᱤᱡᱩᱜᱼᱟ, ᱤᱧ ᱜᱤᱧ ᱪᱟᱞᱟᱜᱼᱟ᱾ ᱟᱨ ᱱᱤᱭᱟᱹ ᱫᱮᱠᱷᱟ ᱫᱚᱧ ᱞᱟᱹᱭᱟ, ᱤᱫᱤ ᱦᱚᱴᱚ ᱠᱟᱹᱧ ᱢᱮ, ᱩᱱᱟᱹᱜ ᱡᱷᱟᱹᱞ ᱫᱚ ᱵᱟᱹᱧ ᱪᱟᱞᱟᱣ ᱫᱟᱲᱮᱭᱟᱜᱼᱟ᱾ ᱮ ᱵᱩᱰᱷᱤ ᱟᱭᱳ, ᱤᱧ ᱫᱚ ᱩᱱᱟᱹᱜ ᱡᱷᱟᱹᱞ ᱫᱚ ᱥᱟᱭᱠᱮᱞ ᱛᱮᱫᱚ ᱚᱦᱚᱧ ᱤᱫᱤ ᱫᱟᱲᱮ ᱠᱟᱢᱟ ᱟᱢ ᱫᱚ᱾ ᱩᱱᱟᱹᱜ ᱡᱷᱟᱹᱞ ᱥᱟᱭᱠᱮᱞ ᱛᱮ ᱵᱟᱢ ᱤᱫᱤ ᱫᱟᱲᱮᱭᱟᱜᱼᱟ? ᱚᱦᱚᱸ, ᱤᱧ ᱫᱚ ᱵᱟᱹᱧ ᱤᱫᱤ ᱫᱟᱲᱮᱭᱟᱢᱟ᱾ ᱞᱟᱡᱟᱣ ᱜᱮᱢ ᱵᱩᱡᱷᱟᱹᱣᱟ, ᱟᱢ ᱞᱟᱸᱜᱟᱜᱼᱟ᱾ ᱤᱧ ᱫᱚ ᱞᱟᱸᱜᱟᱜᱼᱟ ᱮᱱᱠᱷᱟᱱ ᱩᱱᱟᱹᱜ ᱡᱷᱟᱹᱞ ᱫᱚ᱾ ᱟᱫᱚ ᱜᱟᱹᱰᱤ ᱢᱚᱴᱚᱨ ᱵᱟᱢ ᱠᱤᱨᱤᱧᱟ? ᱦᱮᱸ? ᱟᱢ ᱡᱩᱨᱤ ᱠᱚ ᱡᱮ ᱩᱱᱠᱩ ᱤᱭᱟᱹ ᱛᱟᱠᱚ, ᱴᱷᱩᱢᱯᱩ ᱛᱟᱠᱚ ᱠᱚ ᱦᱟᱛᱟᱣᱟᱱ ᱫᱚ ᱜᱟᱹᱰᱤ ᱠᱚ, ᱟᱢ ᱢᱟ ᱜᱟᱹᱰᱤ ᱜᱮ ᱵᱟᱢ ᱠᱤᱨᱤᱧᱟ᱾ ᱜᱟᱹᱰᱤ ᱚᱠᱟᱨᱮᱢ ᱠᱤᱨᱤᱧᱟ ᱢᱟᱥᱮ ᱵᱩᱰᱷᱤ ᱟᱭᱳ ᱞᱟᱹᱭ ᱢᱮ? ᱦᱮᱸ? ᱵᱟᱹᱦᱩᱧ ᱤᱫᱤ ᱞᱮᱫᱮ ᱛᱟᱦᱮᱸᱫ ᱰᱟᱠᱛᱚᱨ ᱠᱷᱟᱱᱟ, ᱦᱮᱸ᱾ ᱠᱚᱴᱚᱠ᱾ ᱦᱮᱸ᱾ ᱚᱸᱰᱮ ᱰᱟᱠᱛᱚᱨ ᱴᱷᱮᱱᱤᱧ ᱫᱮᱠᱷᱟᱣ ᱠᱮᱫᱮᱭᱟ, ᱵᱟᱹᱦᱩ ᱨᱮᱱ ᱜᱤᱫᱽᱨᱟᱹ ᱯᱤᱫᱽᱨᱟᱹ ᱵᱟᱠᱚ ᱦᱩᱭᱩᱜ ᱠᱟᱱ ᱠᱷᱟᱹᱛᱤᱨ᱾ ᱚᱸᱰᱮ ᱵᱟᱝ ᱵᱟᱝ ᱛᱮᱦᱚᱸ 13,300 ᱛᱤᱱᱟᱹᱜ ᱴᱟᱠᱟ ᱪᱚᱝ, ᱡᱟᱦᱳᱠ 13,500 ᱴᱟᱠᱟ ᱯᱟᱠᱟ ᱯᱟᱠᱤ᱾ ᱯᱩᱭᱥᱟᱹ ᱠᱷᱚᱨᱚᱪ ᱮᱱᱟ᱾ ᱯᱩᱭᱥᱟᱹ ᱠᱷᱚᱨᱚᱪ ᱮᱱᱟ᱾ ᱚᱡᱷᱟ ᱴᱷᱮᱱ ᱞᱤᱧ ᱪᱟᱞᱟᱣ ᱮᱱᱟ ᱢᱤᱫᱴᱷᱮᱱ ᱢᱟᱱᱥᱤᱠ᱾ ᱚᱸᱰᱮ 7,200 ᱴᱟᱠᱟ᱾ ᱟᱵᱚ ᱱᱟᱰᱮ ᱚᱱᱟ ᱤᱭᱟᱹ ᱡᱚᱠᱚ ᱞᱟᱹᱭᱟ, ᱪᱮᱫ? ᱚᱢᱚᱨᱫᱟ ᱦᱟᱱᱟ ᱥᱟ᱾ ᱦᱮᱸ᱾ ᱚᱸᱰᱮ? ᱚᱸᱰᱮ ᱫᱚ ᱚᱠᱟᱛᱮᱢ ᱤᱫᱤ ᱞᱮᱫᱮ? ᱚᱡᱷᱟ ᱚᱲᱟᱜ᱾ ᱚᱡᱷᱟ ᱚᱲᱟᱜ, ᱰᱟᱠᱛᱚᱨ ᱚᱲᱟᱜ, ᱢᱟᱱᱮ ᱚᱱᱠᱟ ᱜᱮᱢ ᱫᱟᱬᱟ ᱵᱟᱲᱟᱭᱮᱫᱼᱟ ᱵᱟᱹᱦᱩ ᱤᱫᱤᱭᱟᱛᱮ᱾ ᱟᱨ ᱢᱤᱫᱴᱷᱮᱱ ᱦᱟᱛᱮ ᱨᱮ, ᱦᱮᱸ᱾ ᱟᱵᱚ ᱱᱚᱲᱜᱚᱡᱟ ᱦᱟᱱᱟ ᱥᱟ ᱥᱮᱫ ᱨᱮ᱾ ᱦᱮᱸ᱾ ᱚᱸᱰᱮ ᱢᱟ 3,300 ᱴᱟᱠᱟ ᱦᱟᱛᱟᱣ ᱠᱮᱜᱼᱟ᱾ ᱦᱚᱸ, ᱚᱱᱠᱟ ᱛᱮᱜᱮ ᱯᱩᱭᱥᱟᱹ ᱫᱚᱢ ᱪᱟᱵᱟ ᱠᱟᱜᱼᱟ᱾ ᱯᱩᱭᱥᱟᱹ ᱢᱟ ᱪᱟᱵᱟᱭᱮᱱᱟ, ᱟᱫᱚ ᱜᱟᱹᱰᱤ ᱫᱚ ᱚᱠᱟ ᱨᱮᱱᱟᱜ ᱮᱢ ᱦᱟᱛᱟᱣ ᱫᱟᱲᱮᱭᱟᱜᱼᱟ ᱢᱟᱥᱮ ᱵᱩᱰᱷᱤ ᱟᱭᱳ? ᱤᱧ ᱢᱮᱛᱟᱢ ᱠᱟᱱᱟ ᱵᱟᱹᱵᱩ, ᱩᱱᱤ ᱟᱴᱠᱩᱲᱟᱹ ᱢᱟᱹᱭᱡᱩ ᱴᱷᱮᱱ ᱫᱚ ᱪᱮᱫ ᱮᱢ ᱧᱩᱨ ᱟᱠᱟᱱᱟ? ᱟᱨ ᱢᱤᱫᱴᱤᱡ ᱜᱟᱱᱮᱢ ᱟᱹᱜᱩᱭ ᱞᱮᱠᱷᱟᱱ ᱵᱟᱝ ᱜᱟᱱᱚᱜᱼᱟ? ᱵᱟᱝ, ᱦᱮᱸ? ᱜᱤᱫᱽᱨᱟᱹ ᱯᱤᱫᱽᱨᱟᱹ ᱜᱮ ᱵᱟᱠᱚ ᱦᱩᱭᱩᱜ ᱠᱟᱱ ᱛᱟᱦᱮᱸ, ᱩᱱᱟᱹᱜ ᱵᱚᱪᱷᱚᱨ ᱵᱤᱱ ᱦᱩᱭᱮᱱᱟ ᱵᱟᱯᱞᱟᱭᱟᱛᱮ᱾ ᱤᱧᱟᱹᱜ ᱠᱟᱛᱷᱟ ᱢᱟ ᱵᱟᱢ ᱟᱸᱡᱚᱢᱟ ᱟᱢ ᱢᱟ, ᱪᱮᱫ ᱤᱧ ᱢᱮᱛᱟᱢᱟ ᱢᱟᱥᱮ? ᱵᱩᱰᱷᱤ ᱟᱭᱳ, ᱵᱟᱹᱦᱩ ᱠᱟᱛᱷᱟ ᱠᱚᱫᱚ ᱟᱞᱚᱢ ᱞᱟᱹᱭ, ᱱᱩᱭ ᱵᱟᱹᱦᱩ ᱜᱮ ᱵᱮᱥᱟ, ᱤᱧ ᱫᱚ ᱱᱩᱭ ᱵᱟᱹᱦᱩ ᱜᱮ, ᱤᱧ ᱫᱚ ᱟᱫᱚ ᱵᱟᱹᱦᱩ ᱵᱮᱥ ᱠᱚᱫᱚ ᱢᱟᱭ ᱵᱮᱥᱟ, ᱟᱫᱚ ᱜᱚᱲᱚᱢ ᱜᱤᱫᱽᱨᱟᱹ ᱠᱚᱫᱚ ᱩᱠᱩᱨᱤᱡ ᱠᱚ, ᱦᱮᱸ? ᱤᱧ ᱫᱚ ᱪᱮᱫ ᱜᱩᱡ ᱟᱛᱮᱧ ᱦᱮᱧᱚ ᱠᱚᱣᱟ ᱥᱮ ᱪᱮᱫ? ᱟᱫᱚ ᱚᱱᱟ ᱫᱚ ᱪᱮᱫ ᱮᱢ ᱪᱤᱠᱟᱹᱭᱟ ᱵᱩᱰᱷᱤ ᱟᱭᱳ, ᱚᱱᱟ ᱪᱚᱴ ᱨᱤᱱᱤᱡ ᱜᱮ ᱟᱫᱚ ᱛᱤᱥ ᱛᱟᱨᱮ ᱮᱢᱚᱜᱼᱟ ᱚᱱᱟ ᱫᱚ᱾ ᱦᱚᱸ, ᱪᱚᱴ ᱨᱤᱱᱤᱡ ᱦᱟᱸᱜ ᱧᱩᱨ ᱜᱚᱫ ᱠᱟᱭᱟ ᱦᱟᱸᱜ, ᱵᱤᱱ ᱥᱟᱵ ᱦᱟᱞᱚ ᱜᱚᱫ ᱠᱟᱭᱟ ᱵᱟᱥ᱾ ᱟᱞᱚ ᱥᱮᱢ ᱦᱩᱨᱤᱭᱟ ᱵᱩᱰᱷᱤ ᱟᱭᱳ, ᱟᱢ ᱫᱚ ᱵᱟᱹᱦᱩᱭ ᱟᱸᱡᱚᱢᱟ, ᱟᱢ ᱫᱚ ᱪᱮᱫᱟᱜ ᱟᱢ ᱫᱚ ᱫᱤᱱ ᱥᱟᱨᱟ ᱟᱢ ᱫᱚ ᱠᱷᱟᱹᱞᱤ ᱯᱷᱚᱴᱚᱨ ᱯᱷᱚᱴᱚᱨ᱾ ᱤᱧᱟᱹᱜ ᱢᱚᱪᱟ ᱜᱮ ᱥᱮᱱᱮᱢ ᱵᱚᱫᱮᱜᱼᱟ, ᱤᱧᱟᱹᱜ ᱢᱚᱪᱟ ᱜᱮᱢ ᱵᱚᱫᱮᱜᱼᱟ, ᱟᱹᱛᱩ ᱨᱮᱱ ᱡᱮᱠᱚ ᱨᱚᱲᱮᱜᱼᱟ, ᱩᱱᱠᱩᱣᱟᱜ ᱫᱚ ᱚᱠᱚᱭ ᱵᱚᱫᱟ, ᱦᱮᱸ? ᱚᱠᱚᱭ ᱵᱚᱫᱟ? ᱚᱠᱚᱭ ᱨᱚᱲᱮᱜᱼᱟ? ᱟᱹᱛᱩ ᱦᱚᱲ? ᱟᱫᱚ? ᱨᱚᱲ ᱦᱚᱪᱚ ᱟᱠᱚ ᱢᱮ, ᱟᱹᱛᱩ ᱦᱚᱲ ᱫᱚ ᱡᱷᱚᱛᱚᱣᱟᱜ ᱜᱮᱠᱚ ᱢᱮᱱᱟ᱾ ᱡᱷᱚᱛᱚᱣᱟᱜ ᱜᱮᱠᱚ ᱢᱮᱱᱟ᱾ ᱟᱹᱛᱩ ᱦᱚᱲ ᱫᱚ ᱪᱮᱫ ᱢᱤᱫ ᱪᱩᱯᱩᱫ ᱡᱚᱢᱟᱜ ᱮ ᱟᱹᱜᱩᱣᱟᱢ ᱠᱟᱱᱟ ᱵᱟ? ᱵᱟᱭ ᱟᱹᱜᱩᱣᱟᱢ ᱨᱮᱦᱚᱸ ᱨᱚᱲᱮᱫ ᱡᱮᱠᱚ, ᱤᱧ ᱜᱮᱠᱚ ᱨᱚᱲᱤᱧ ᱠᱟᱱᱟ, ᱟᱯᱮᱭᱤᱡ ᱵᱟᱹᱦᱩ ᱫᱚ ᱱᱚᱜᱼᱚ ᱱᱚᱝᱠᱟ᱾ ᱦᱮᱸ? ᱵᱟᱹᱦᱩᱭ ᱟᱸᱡᱚᱢᱟ, ᱟᱞᱚᱢ ᱢᱮᱱᱟ, ᱟᱢ ᱫᱚ ᱟᱸᱡᱚᱢ ᱦᱚᱪᱚᱱᱟ, ᱤᱧ ᱫᱚ ᱪᱮᱫ ᱦᱚᱸ ᱵᱟᱹᱧ ᱵᱩᱡᱷᱟᱹᱣᱟ᱾ ᱴᱷᱤᱠ ᱜᱮᱭᱟ, ᱱᱤᱭᱟᱹ ᱫᱷᱟᱣ ᱪᱟᱸᱫᱚ ᱵᱚᱸᱜᱟ ᱡᱩᱫᱤ ᱵᱚᱨᱟᱛ ᱛᱮ ᱡᱩᱫᱤ ᱪᱟᱞᱟᱣ ᱠᱟᱱᱟ ᱦᱟᱸᱜ ᱞᱤᱧ ᱢᱟᱹᱱᱥᱤᱠ, ᱡᱩᱫᱤ ᱦᱩᱭᱮᱱ ᱠᱷᱟᱱ ᱵᱮᱥ ᱠᱟᱛᱷᱟ ᱟᱫᱚ᱾ ᱟᱪᱪᱷᱟ, ᱟᱪᱪᱷᱟ, ᱚᱱᱟ ᱠᱚᱨᱮ ᱜᱮ ᱤᱠᱲᱩᱢ ᱟᱹᱪᱩᱨᱚᱜ ᱵᱤᱱ ᱥᱮ, ᱤᱠᱲᱩᱢ ᱤᱠᱲᱩᱢ ᱜᱚᱱᱴᱷᱮ ᱠᱚ ᱯᱩᱴᱩᱨᱚᱜ ᱛᱟᱵᱤᱱ ᱨᱮᱦᱚᱸ ᱪᱚᱴ ᱪᱟᱸᱫᱚ ᱫᱚ ᱵᱟᱭ ᱧᱩᱨᱟᱵᱤᱱᱟ ᱜᱤᱫᱽᱨᱟᱹ ᱫᱚ᱾ ᱮᱫᱟ, ᱮᱫᱟ, ᱦᱟᱸᱰᱮ᱾ ᱦᱮᱸ? ᱮᱫᱟ, ᱪᱮᱫ, ᱦᱟᱸᱰᱮ, ᱪᱮᱫ? ᱦᱟᱹᱬᱩ᱾ ᱦᱟᱹᱬᱩ, ᱦᱟᱹᱬᱩ, ᱪᱮᱫ ᱪᱤᱠᱟᱹᱭᱮᱱᱟ? ᱦᱟᱹᱬᱩ, ᱪᱮᱫ ᱪᱤᱠᱟᱹᱭᱮᱱᱟ? ᱦᱟᱹᱬᱩ, ᱜᱤᱫᱽᱨᱟᱹ, ᱜᱤᱫᱽᱨᱟᱹ, ᱦᱮᱸ, ᱦᱮᱸ᱾ ᱜᱤᱫᱽᱨᱟᱹ ᱤᱫᱤ ᱠᱟᱫᱮᱭᱟ᱾ ᱦᱟᱹᱬᱩ ᱜᱤᱫᱽᱨᱟᱹ ᱤᱫᱤ ᱠᱟᱫᱮᱭᱟ? ᱦᱳᱭ, ᱦᱳᱭ᱾ ᱮᱜᱳ, ᱮᱜᱳ, ᱚᱠᱟᱭᱮᱱᱟ? ᱦᱤᱡᱩᱜ ᱢᱮᱥᱮ᱾ ᱚᱠᱟᱨᱮ ᱦᱟᱹᱬᱩ ᱜᱤᱫᱽᱨᱟᱹ ᱟᱹᱛᱠᱤᱨ ᱟᱠᱟᱫᱮᱭᱟ? ᱮᱜᱳ, ᱦᱤᱡᱩᱜ ᱢᱮᱥᱮ, ᱫᱮᱞᱟ, ᱦᱤᱡᱩᱜ ᱢᱮ, ᱧᱮᱞ ᱟᱹᱜᱩᱭᱟᱞᱟᱝ᱾ ᱮ ᱵᱤᱴᱤ, ᱩᱠᱩᱨᱤ, ᱩᱠᱩᱨᱤ, ᱚᱠᱟᱨᱮ? ᱦᱟᱹᱱᱤ ᱫᱚ᱾ ᱨᱟᱯᱟᱜ ᱜᱤᱰᱤ ᱠᱟᱭᱟ᱾ ᱪᱟᱯᱟᱫ? ᱦᱳᱭ᱾ ᱟᱞᱚᱵᱤᱱ ᱪᱤᱱᱛᱟᱹᱭᱟ, ᱟᱞᱚᱵᱤᱱ ᱪᱤᱱᱛᱟᱹᱭᱟ᱾ ᱪᱮᱫ ᱦᱚᱸ ᱟᱞᱚᱵᱤᱱ, ᱦᱳᱴᱮᱞ ᱠᱚᱦᱚᱸ ᱟᱞᱚᱵᱤᱱ ᱦᱳᱴᱮᱞᱮᱭᱟ᱾ ᱤᱧ ᱚᱱᱟ ᱨᱮᱱᱟᱜ ᱵᱮᱵᱚᱥᱛᱷᱟ ᱟᱠᱟᱫᱟᱹᱧ᱾ ᱮ ᱜᱚ, ᱪᱮᱫ ᱮᱢ ᱵᱮᱵᱚᱥᱛᱷᱟ ᱟᱠᱟᱫᱟ? ᱵᱮᱵᱚᱥᱛᱷᱟ ᱟᱠᱟᱫᱟᱹᱧ, ᱵᱮᱵᱚᱥᱛᱷᱟ ᱢᱮᱱᱫᱚ ᱱᱚᱜᱼᱚᱭ ᱠᱟᱭᱨᱟᱧ ᱟᱹᱜᱩ ᱟᱠᱟᱫᱼᱟ, ᱠᱟᱭᱨᱟ᱾ ᱱᱚᱰᱮ ᱜᱮ ᱛᱟᱦᱮᱸ ᱠᱚᱜ ᱵᱤᱱ᱾ ᱢᱟ, ᱡᱟᱦᱟᱱᱟᱜ ᱮᱢ ᱪᱤᱠᱟᱹᱭᱟ, ᱞᱟᱹᱭ ᱢᱮ᱾ ᱮ ᱜᱚ, ᱮ ᱜᱚ, ᱞᱚᱜᱚᱱ ᱞᱚᱜᱚᱱ ᱟᱹᱜᱩᱭᱮᱢ ᱥᱮ᱾ ᱞᱚᱜᱚᱱ ᱟᱹᱜᱩᱭᱮᱢ ᱥᱮ ᱜᱚ᱾ ᱮ ᱜᱚ, ᱟᱹᱰᱤ ᱪᱮᱦᱨᱟ ᱜᱤᱫᱽᱨᱟᱹ ᱫᱚ ᱜᱚ᱾ ᱥᱮ ᱟᱹᱰᱤ ᱪᱮᱦᱨᱟ ᱜᱤᱫᱽᱨᱟᱹ ᱫᱚ ᱢᱟᱥᱮ᱾ ᱱᱤᱭᱟᱹ ᱨᱮᱜᱮ ᱚᱠᱟ ᱥᱮᱱ ᱪᱚ ᱪᱟᱯᱟᱫ ᱜᱤᱰᱤ ᱠᱮᱭᱟ ᱦᱩᱱᱟᱹᱝ᱾ ᱟᱹᱰᱤ ᱵᱟᱹᱲᱤᱭᱟᱹ ᱛᱤᱧ ᱟᱹᱜᱩ ᱠᱮᱫᱮᱭᱟ ᱩᱱᱤ ᱦᱟᱹᱱᱩ ᱴᱷᱮᱱ ᱠᱷᱚᱱ᱾ ᱟᱹᱰᱤ ᱪᱮᱦᱨᱟ ᱜᱤᱫᱽᱨᱟᱹ, ᱟᱨ ᱱᱩᱭ ᱜᱤᱫᱽᱨᱟᱹ ᱜᱮ ᱟᱞᱟᱝ ᱞᱟᱝ ᱦᱟᱨᱟ ᱵᱩᱨᱩᱭᱮᱭᱟ᱾ ᱦᱳᱭ ᱜᱚ᱾ ᱟᱨ ᱱᱩᱭ ᱜᱤᱫᱽᱨᱟᱹ ᱛᱮᱜᱮ ᱞᱟᱝ ᱜᱤᱫᱽᱨᱟᱹ, ᱱᱩᱭ ᱜᱮ ᱪᱚᱴ ᱪᱟᱸᱫᱚ ᱫᱚ ᱮᱢ ᱠᱟᱣᱟᱫ ᱞᱟᱝᱟ᱾ ᱦᱳᱭ ᱜᱚ, ᱦᱳᱭ᱾ ᱟᱪᱪᱷᱟ, ᱦᱚᱸ ᱴᱷᱤᱠ ᱜᱮᱭᱟ, ᱪᱚᱞᱚ ᱵᱚᱱ ᱛᱚᱵᱮ᱾ ᱦᱳᱭ, ᱪᱚᱞᱚ ᱛᱚᱵᱮ ᱚᱲᱟᱜ ᱵᱚᱱ ᱥᱮᱱᱚᱜᱼᱟ᱾ ᱦᱚᱸ, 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 ᱪᱚᱞᱚ᱾ ᱮ ᱜᱚ, ᱪᱮᱫ ᱪᱤᱠᱟᱹᱭᱮᱱᱟ? ᱜᱟᱹᱰᱤ ᱪᱮᱫᱟᱜ ᱮᱢ ᱛᱤᱸᱜᱩ ᱦᱚᱪᱚ ᱠᱤᱫᱤᱧᱟ? ᱮ ᱜᱚ, ᱵᱟᱢ ᱧᱮᱞᱮᱫ ᱠᱤᱱᱟ ᱩᱱᱠᱤᱱ ᱵᱟᱨᱭᱟ ᱦᱟᱲᱟᱢ ᱵᱩᱲᱦᱤ ᱚᱠᱟ ᱞᱮᱠᱟ ᱫᱟᱭᱟ ᱜᱮᱠᱤᱱ ᱫᱩᱲᱩᱵ ᱟᱠᱟᱱᱟ? ᱱᱩᱭ ᱵᱤᱴᱤᱭᱟᱜ ᱛᱤ ᱛᱮ ᱵᱟᱠᱷᱟᱱ ᱚᱱᱟ ᱚᱠᱚᱭ ᱞᱟᱝ ᱮᱢᱟ ᱠᱤᱱᱟ? ᱦᱮᱸ, ᱟᱫᱚ ᱵᱤᱴᱤᱭᱟᱜ ᱛᱤ ᱛᱮ ᱮᱢᱟ ᱠᱤᱱᱟ? ᱦᱳᱭ, ᱯᱩᱭᱥᱟᱹ ᱛᱤᱱᱟᱹᱜ ᱜᱟᱱ ᱢᱮᱱᱟᱜᱼᱟ? ᱦᱚᱸ, ᱢᱮᱱᱟᱜ ᱜᱮᱭᱟ᱾ ᱠᱷᱩᱪᱨᱟᱹ ᱢᱟ ᱵᱟᱹᱪᱩᱜ ᱟᱹᱱᱤᱡ, ᱱᱚᱣᱟ 500 ᱴᱟᱠᱟ ᱦᱟᱸᱜ ᱠᱟᱱᱟ᱾ ᱛᱚᱵᱮ ᱱᱚᱣᱟ ᱜᱮ ᱮᱢᱟ ᱠᱤᱱᱟ ᱟᱫᱚ᱾ ᱦᱳᱭ, ᱱᱚᱣᱟ ᱜᱮᱞᱟᱝ ᱮᱢᱟ ᱠᱤᱱᱟ᱾ ᱟᱯᱮ ᱜᱤᱫᱟᱹᱨ? ᱱᱚᱣᱟ ᱦᱮᱸ᱾ ᱠᱟᱛᱮ ᱥᱟᱵᱟᱜ ᱮ᱾ ᱟᱪᱪᱷᱟ᱾ ᱪᱚᱞᱚ᱾ ᱪᱚᱞᱚ ᱵᱟᱝ᱾ ᱮ ᱜᱚ, ᱛᱤᱱᱟᱹᱜ ᱠᱚ ᱡᱟᱣᱨᱟᱭᱮᱱᱟ ᱯᱩᱭᱥᱟᱹ ᱫᱚ? ᱵᱟᱝᱟ ᱜᱚ, ᱢᱤᱫᱴᱟᱝ ᱜᱟᱱ ᱦᱚᱸ ᱵᱟᱹᱱᱩᱜᱼᱟ᱾ ᱦᱮᱸ? ᱵᱟᱹᱱᱩᱜᱼᱟ᱾ ᱵᱟᱹᱱᱩᱜᱼᱟ? ᱠᱷᱟᱹᱞᱤ 5 ᱴᱟᱠᱟ ᱢᱮᱱᱟᱜᱼᱟ ᱵᱟᱨᱭᱟ ᱜᱟᱱ᱾ ᱛᱮᱦᱮᱧ ᱫᱚ ᱟᱫᱚ ᱦᱤᱡᱩᱜ ᱟᱠᱚ ᱥᱮ ᱵᱟᱝᱟ? ᱦᱮᱸ ᱪᱚ ᱵᱟᱵᱟ᱾ ᱦᱮᱸ? ᱪᱟᱸᱫᱚ ᱵᱚᱸᱜᱟ ᱜᱮ ᱵᱟᱲᱟᱭᱟ᱾ ᱵᱟᱠᱚ ᱦᱤᱡᱩᱜ ᱠᱟᱱᱟ ᱚᱠᱚᱭ ᱦᱚᱸ? ᱚᱠᱚᱭ ᱦᱚᱸ ᱛᱚ ᱵᱟᱠᱚ ᱧᱮᱞᱚᱜ ᱠᱟᱱᱟ᱾ ᱟᱫᱚ ᱪᱮᱫ ᱡᱚᱢ ᱛᱮᱞᱟᱝ ᱟᱹᱥᱩᱞᱚᱜᱼᱟ ᱢᱟᱥᱮ? ᱪᱮᱫ ᱞᱟᱝ ᱪᱤᱠᱟᱹᱭᱟ ᱜᱚ? ᱵᱟᱨᱥᱤᱧ ᱯᱮ ᱢᱟᱦᱟ ᱦᱩᱭᱮᱱᱟ, ᱡᱚᱢᱟᱜ ᱜᱮ ᱴᱷᱤᱠ ᱵᱟᱹᱱᱩᱜᱼᱟ᱾ ᱤᱧ ᱢᱟ ᱚᱱᱟ ᱠᱷᱟᱹᱛᱤᱨ ᱱᱤᱛᱚᱜ ᱢᱟ ᱫᱩᱲᱩᱵ ᱦᱚᱸ ᱵᱟᱹᱧ ᱫᱟᱲᱮᱭᱟᱜ ᱠᱟᱱᱟ, ᱜᱤᱛᱤᱡ ᱛᱷᱤᱨ ᱨᱮᱜᱮᱧ ᱛᱟᱦᱮᱱ ᱠᱟᱱᱟ᱾ ᱤᱧ ᱦᱚᱸ ᱵᱚᱦᱚᱜ ᱠᱚ ᱫᱚᱢᱮ ᱟᱹᱪᱩᱨᱚᱜ ᱠᱟᱱ ᱛᱤᱧᱟ, ᱛᱤᱸᱜᱩ ᱦᱚᱸ ᱵᱟᱹᱧ ᱛᱤᱸᱜᱩ ᱫᱟᱲᱮᱭᱟᱜ ᱠᱟᱱᱟ᱾ ᱮ ᱪᱟᱸᱫᱚ ᱵᱚᱸᱜᱟ, ᱫᱟᱭᱟ ᱟᱹᱞᱤᱧ ᱢᱮᱥᱮ᱾ ᱮ ᱪᱟᱸᱫᱚ ᱵᱚᱸᱜᱟ, ᱫᱟᱭᱟ ᱟᱹᱞᱤᱧ ᱢᱮᱥᱮ᱾ ᱡᱟᱦᱟᱸ ᱠᱤᱪᱷᱩ ᱜᱮ ᱢᱮᱱᱟᱜᱼᱟ, ᱠᱟᱹᱴᱤᱡ ᱛᱟᱞᱟᱝ ᱮᱢᱟᱞᱤᱧ ᱢᱮ, ᱡᱚᱢ ᱠᱟᱛᱮ ᱨᱮᱦᱚᱸ ᱞᱤᱧ ᱵᱟᱧᱪᱟᱜ ᱢᱟ᱾ ᱮ ᱦᱚᱯᱚᱱ ᱜᱤᱫᱟᱹᱨ᱾ ᱮ ᱦᱚᱯᱚᱱ ᱜᱤᱫᱟᱹᱨ, ᱦᱚᱯᱚᱱ ᱜᱤᱫᱟᱹᱨ᱾ ᱫᱮᱪᱮ, ᱫᱮᱪᱮ ᱜᱤᱫᱟᱹᱨ, ᱫᱮᱪᱮ, ᱟᱬᱜᱚᱱ ᱢᱮᱥᱮ᱾ ᱚᱠᱚᱭ ᱠᱚ ᱦᱮᱡ ᱟᱠᱟᱱᱟ? ᱫᱮᱪᱮ ᱜᱤᱫᱟᱹᱨ, ᱫᱩᱪᱮ ᱚᱸᱰᱮ ᱯᱩᱡᱟᱹᱢ ᱨᱟᱠᱟᱵ ᱢᱟ, ᱫᱩᱪᱮ ᱦᱳ᱾ ᱮ ᱵᱟᱹᱵᱩ, ᱮ ᱵᱟᱹᱵᱩ᱾ ᱫᱚ, ᱫᱚ, ᱫᱚ᱾ ᱮ ᱵᱟᱹᱵᱩ, ᱱᱚᱜᱼᱚᱭ ᱱᱚᱰᱮ᱾ ᱦᱚᱸ, ᱫᱮᱞᱟ ᱦᱤᱡᱩᱜ᱾ ᱮ ᱦᱤᱡᱩᱜ᱾ ᱵᱤᱴᱤ᱾ ᱮ ᱵᱤᱴᱤ᱾ ᱢᱟ, ᱢᱟ, ᱢᱟ᱾ ᱟᱹᱰᱤ ᱱᱟᱯᱟᱭ ᱦᱩᱭᱱᱟ, ᱟᱹᱰᱤ ᱱᱟᱯᱟᱭ ᱦᱩᱭᱱᱟ, ᱟᱹᱰᱤ ᱱᱟᱯᱟᱭ᱾ ᱱᱟᱯᱟᱭ ᱨᱮ ᱛᱟᱦᱮᱸ ᱠᱚᱜ ᱯᱮ᱾ ᱪᱮᱫ ᱦᱚᱸ ᱵᱟᱹᱞᱤᱧ ᱡᱚᱢ ᱟᱠᱟᱫᱼᱟ᱾ ᱮ ᱜᱚ, ᱦᱮᱸ? 500 ᱴᱟᱠᱟ ᱠᱚ ᱮᱢ ᱦᱚᱴᱚᱣᱟᱜ ᱞᱟᱝ᱾ ᱦᱳᱭ᱾ ᱩᱱᱤ ᱵᱤᱴᱤ ᱜᱤᱫᱽᱨᱟᱹ ᱫᱚ 500 ᱴᱟᱠᱟᱭ ᱮᱢ ᱦᱚᱴᱚᱣᱟᱜ ᱞᱟᱝ᱾ 500 ᱴᱟᱠᱟᱭ ᱮᱢ ᱠᱮᱫᱟ᱾ ᱦᱮᱸ᱾ ᱱᱚᱣᱟ ᱯᱩᱭᱥᱟᱹ ᱜᱮ, ᱱᱚᱣᱟ ᱛᱮᱜᱮ ᱡᱟᱦᱟᱱᱟᱜ ᱠᱚ ᱠᱤᱨᱤᱧ ᱵᱟᱲᱟ ᱠᱟᱛᱮ ᱞᱟᱝ ᱡᱚᱢ ᱟᱹᱥᱩᱞᱚᱜᱼᱟ᱾ ᱦᱳᱭ᱾ ᱦᱳᱭ ᱥᱮ? ᱦᱳᱭ᱾ ᱮ ᱵᱟᱹᱵᱩ, ᱢᱟᱥᱮ, ᱢᱟᱥᱮ, ᱦᱮᱡ ᱞᱮᱱ ᱢᱮᱥᱮ᱾ ᱩᱱᱤ ᱠᱩᱲᱤ ᱜᱤᱫᱽᱨᱟᱹᱣᱟᱜ ᱛᱤ ᱠᱟᱹᱴᱤᱡ ᱧᱮᱞ ᱞᱮᱜᱮ᱾ ᱦᱮᱸ? ᱩᱱᱤ ᱠᱩᱲᱤ ᱜᱤᱫᱽᱨᱟᱹᱣᱟᱜ ᱛᱤ ᱠᱟᱹᱴᱤᱡ ᱧᱮᱞᱟ᱾ ᱱᱩᱭ ᱜᱤᱫᱽᱨᱟᱹᱣᱟᱜ ᱛᱤ? ᱦᱳᱭ, ᱦᱳᱭ᱾ ᱢᱟᱥᱮ ᱵᱤᱴᱤ, ᱛᱤ ᱫᱮᱠᱷᱟᱣ ᱢᱮ᱾ ᱢᱟᱥᱮ, ᱜᱤᱫᱟᱹᱨ, ᱜᱤᱫᱟᱹᱨ, ᱦᱚᱯᱚᱱ ᱜᱤᱫᱟᱹᱨ᱾ ᱦᱟᱦᱟ ᱜᱮ ᱥᱤᱨᱡᱚᱱᱤᱭᱟᱹ, ᱦᱟᱦᱟ ᱜᱮ ᱫᱷᱩᱲᱤ ᱫᱷᱟᱹᱨᱛᱤ᱾ ᱱᱩᱭ ᱠᱩᱲᱤ ᱜᱤᱫᱽᱨᱟᱹ ᱢᱟ ᱦᱟᱹᱬᱩ ᱴᱷᱮᱱ ᱠᱷᱚᱱ ᱵᱤᱱ ᱧᱟᱢ ᱠᱟᱫᱟ ᱥᱮ? ᱦᱳᱭ ᱜᱩᱨᱩ ᱵᱟᱵᱟ᱾ ᱦᱳᱭ᱾ ᱱᱩᱭ ᱫᱚ ᱱᱩᱭ ᱠᱩᱲᱤ ᱜᱤᱫᱽᱨᱟᱹ ᱫᱚ ᱟᱹᱰᱤ ᱜᱟᱱ ᱥᱚᱠᱛᱤ ᱢᱮᱱᱟᱜ ᱛᱟᱭᱟ᱾ ᱟᱨ ᱟᱹᱵᱤᱱ ᱫᱚ ᱢᱟᱲᱟᱝ ᱟᱹᱰᱤ ᱨᱮᱸᱜᱮᱡ ᱵᱤᱱ ᱛᱟᱦᱮᱸ ᱠᱟᱱᱟ᱾ ᱦᱳᱭ᱾ ᱱᱩᱭ ᱠᱩᱲᱤ ᱜᱤᱫᱽᱨᱟᱹ ᱧᱟᱢ ᱠᱷᱟᱹᱛᱤᱨ ᱜᱮ ᱟᱹᱵᱤᱱ ᱫᱚ ᱱᱤᱛᱚᱜ ᱠᱟᱨ, ᱯᱩᱭᱥᱟᱹ ᱛᱮ ᱡᱷᱚᱛᱚᱣᱟᱜ ᱛᱮᱵᱤᱱ ᱠᱤᱥᱟᱹᱬ ᱟᱠᱟᱱᱟ᱾ ᱦᱳᱭ ᱜᱩᱨᱩ ᱵᱟᱵᱟ, ᱱᱩᱭ ᱠᱩᱲᱤ ᱜᱤᱫᱽᱨᱟᱹ ᱫᱚ ᱥᱟᱨᱱᱟ ᱜᱟᱲ ᱥᱟᱨᱡᱚᱢ ᱵᱤᱨ ᱠᱷᱚᱱ ᱞᱤᱧ ᱧᱟᱢ ᱟᱠᱟᱫᱮᱭᱟ᱾ ᱟᱨ ᱱᱩᱭ ᱠᱩᱲᱤ ᱜᱤᱫᱽᱨᱟᱹ ᱫᱚ ᱯᱩᱨᱟᱹ ᱵᱚᱸᱜᱟ ᱞᱮᱠᱟᱱ ᱠᱩᱲᱤ ᱜᱤᱫᱽᱨᱟᱹ ᱠᱟᱱᱟᱭ᱾ ᱵᱟᱹᱵᱤᱱ ᱧᱮᱞᱟ, ᱞᱟᱹᱭ ᱥᱚᱸᱜᱮ ᱜᱮ ᱦᱚᱭ ᱵᱟᱹᱨᱰᱩ ᱦᱮᱡ ᱮᱱᱟ᱾ ᱟᱨ ᱟᱹᱰᱤ ᱵᱮᱥ ᱠᱩᱲᱤ ᱜᱤᱫᱽᱨᱟᱹ ᱠᱟᱱᱟᱭ᱾ ᱟᱨ ᱱᱩᱭ ᱟᱹᱵᱤᱱ ᱡᱩᱫᱤ ᱵᱤᱱ ᱟᱹᱥᱩᱞ ᱦᱟᱨᱟᱭᱟ, ᱟᱹᱵᱤᱱ ᱫᱚ ᱟᱹᱰᱤ ᱜᱟᱱ ᱵᱤᱱ ᱠᱤᱥᱟᱹᱬᱚᱜᱼᱟ᱾ ᱮ ᱜᱚ᱾ ᱮ ᱜᱚ᱾ ᱮ, ᱟᱨ ᱜᱤᱫᱽᱨᱟᱹ ᱠᱚ ᱧᱟᱢ ᱠᱟᱫᱮᱭᱟ? ᱚᱱᱟ ᱦᱚᱸ ᱠᱩᱲᱤ ᱜᱤᱫᱽᱨᱟᱹ ᱠᱚ ᱧᱟᱢ ᱟᱠᱟᱫᱮᱭᱟ᱾ ᱦᱮᱸ? ᱟᱨ ᱜᱤᱫᱽᱨᱟᱹ ᱯᱟᱞᱮ ᱟᱞᱟᱝᱤᱡ ᱜᱤᱫᱽᱨᱟᱹ? ᱮ ᱜᱚ, ᱤᱧ ᱢᱟ ᱚᱱᱟ ᱜᱤᱧ ᱩᱭᱦᱟᱹᱨᱚᱜ ᱠᱟᱱᱟ᱾ ᱯᱟᱞᱮ ᱟᱞᱟᱝᱤᱡ ᱜᱤᱫᱽᱨᱟᱹ ᱜᱮ᱾ ᱟᱞᱟᱝᱤᱡ ᱜᱤᱫᱽᱨᱟᱹ ᱠᱟᱱᱟ᱾ ᱮ, ᱪᱚᱞᱚ ᱥᱮ, ᱪᱚᱞᱚ ᱥᱮ᱾ ᱪᱚᱞᱚ, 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 ᱪᱚᱞᱚ᱾ ᱮ ᱵᱤᱴᱤ, ᱱᱟᱯᱟᱭ ᱨᱮ ᱛᱟᱦᱮᱱ ᱢᱮ ᱭᱳ, ᱱᱟᱯᱟᱭ ᱨᱮ ᱛᱟᱦᱮᱱ ᱢᱮ᱾ ᱦᱳᱭ ᱜᱩᱨᱩ ᱵᱟᱵᱟ, ᱱᱚᱣᱟ ᱫᱚ ᱴᱷᱤᱠ ᱠᱟᱛᱷᱟ ᱵᱤᱱ ᱞᱟᱹᱭ ᱠᱮᱜᱼᱟ᱾ ᱱᱩᱭ ᱪᱚᱴ ᱪᱟᱸᱫᱚ ᱜᱮ ᱦᱟᱹᱬᱩ ᱨᱩᱯ ᱛᱮ ᱦᱮᱡ ᱠᱟᱛᱮ ᱱᱩᱭ ᱜᱤᱫᱽᱨᱟᱹ ᱟᱹᱞᱤᱧ ᱴᱷᱮᱱ ᱪᱟᱞᱟᱜ ᱞᱤᱧᱟ᱾ ᱢᱟᱥᱮ, ᱚᱠᱚᱭ ᱜᱤᱫᱽᱨᱟᱹ? ᱚᱠᱚᱭ ᱜᱤᱫᱽᱨᱟᱹ? ᱚᱠᱚᱭ ᱜᱤᱫᱽᱨᱟᱹ? ᱢᱟᱥᱮ, ᱚᱠᱚᱭ ᱜᱤᱫᱽᱨᱟᱹ? ᱚᱠᱚᱭ ᱜᱤᱫᱽᱨᱟᱹ? ᱱᱩᱭ ᱵᱟ, ᱱᱩᱭ ᱜᱤᱫᱽᱨᱟᱹ᱾ ᱱᱩᱭ ᱜᱤᱫᱽᱨᱟᱹ᱾ ᱦᱳᱭ᱾ ᱫᱮ, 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 ᱟᱹᱞᱤᱧᱤᱡ ᱜᱤᱫᱽᱨᱟᱹ ᱠᱟᱱᱟᱭ᱾ ᱱᱩᱭ ᱫᱚ ᱟᱹᱞᱤᱧᱤᱡ ᱟᱹᱵᱤᱱᱤᱡ ᱜᱤᱫᱽᱨᱟᱹ? ᱦᱳᱭ, ᱦᱳᱭ᱾ ᱟᱹᱞᱤᱧᱤᱡ ᱜᱤᱫᱽᱨᱟᱹ᱾ ᱱᱩᱭ ᱫᱚ ᱟᱹᱵᱤᱱᱤᱡ ᱜᱤᱫᱽᱨᱟᱹ ᱠᱟᱱᱟᱭ? ᱟᱹᱞᱤᱧᱤᱡ ᱜᱤᱫᱽᱨᱟᱹ ᱠᱟᱱᱟᱭ, ᱟᱹᱞᱤᱧ ᱜᱮ ᱚᱱᱟ ᱥᱟᱨᱱᱟ ᱜᱟᱲ ᱟᱹᱛᱩ, ᱚᱱᱟ ᱥᱟᱨᱡᱚᱢ ᱵᱤᱨ ᱨᱮᱫᱚ ᱞᱤᱧ ᱵᱟᱹᱜᱤ ᱦᱚᱴᱚ ᱟᱫᱮ ᱛᱟᱦᱮᱸᱫᱼᱟ᱾ ᱠᱩᱲᱤ ᱜᱤᱫᱽᱨᱟᱹ ᱠᱷᱟᱹᱛᱤᱨ ᱟᱹᱞᱤᱧ ᱵᱟᱹᱞᱤᱧ ᱟᱯᱱᱟᱨ ᱞᱮᱫᱮᱭᱟ᱾ ᱩᱱ ᱡᱚᱠᱷᱚᱱ ᱟᱹᱞᱤᱧ ᱫᱚ ᱟᱹᱰᱤ ᱠᱤᱥᱟᱹᱬ ᱞᱤᱧ ᱛᱟᱦᱮᱸ ᱠᱟᱱᱟ, ᱢᱮᱱᱠᱷᱟᱱ ᱤᱱ ᱦᱤᱞᱳᱜ ᱵᱟᱹᱜᱤ ᱦᱚᱴᱚ ᱠᱟᱛᱮ ᱡᱚᱠᱷᱚᱱ ᱞᱤᱧ ᱨᱩᱣᱟᱹᱲ ᱠᱟᱱ ᱛᱟᱦᱮᱸᱫ ᱚᱲᱟᱜ, ᱮᱠᱥᱤᱰᱮᱱᱴ ᱛᱮ ᱛᱤ ᱡᱟᱸᱜᱟ ᱨᱟᱹᱯᱩᱫ ᱞᱮᱱ ᱛᱟᱹᱞᱤᱧᱟ᱾ ᱰᱟᱠᱛᱚᱨ ᱠᱷᱟᱱᱟ ᱨᱮ ᱟᱹᱰᱤ ᱜᱟᱱ ᱴᱟᱠᱟ ᱞᱤᱧ ᱠᱷᱚᱨᱪᱟ ᱠᱮᱜᱼᱟ, ᱵᱟᱹᱫᱽ ᱵᱟᱹᱭᱦᱟᱹᱲ ᱡᱚᱛᱚ ᱞᱤᱧ ᱵᱚᱫᱚᱞ ᱪᱟᱵᱟ ᱠᱮᱜᱼᱟ᱾ ᱱᱤᱛᱚᱜ ᱫᱚ ᱪᱮᱫ ᱦᱚᱸ ᱵᱟᱹᱱᱩᱜ ᱛᱟᱹᱞᱤᱧᱟ, ᱨᱩᱣᱟᱹ ᱢᱮᱱᱟᱜ ᱜᱮᱭᱟ, ᱤᱧᱟᱹᱜ ᱱᱚᱣᱟ ᱯᱟᱥᱴᱟ ᱠᱚᱲᱟᱢ ᱦᱟᱹᱥᱩᱧ ᱠᱟᱱᱟ, ᱰᱟᱠᱛᱚᱨ ᱠᱚ ᱞᱟᱹᱭᱮᱜᱼᱟ ᱟᱹᱰᱤ ᱫᱤᱱ ᱫᱚ ᱵᱟᱹᱧ ᱵᱟᱧᱪᱟᱜᱼᱟ᱾ ᱟᱨ ᱤᱧᱤᱡ ᱮᱨᱟ ᱦᱚᱸ ᱚᱱᱠᱟ ᱜᱮ ᱱᱚᱛᱮ ᱨᱮ ᱵᱟᱡᱟᱣ ᱟᱠᱟᱱᱟᱭ, ᱚᱱᱟ ᱴᱤᱭᱩᱢᱚᱨ ᱟᱠᱟᱱ ᱛᱟᱭᱟ, ᱚᱱᱟ ᱚᱯᱟᱨᱮᱥᱚᱱ ᱵᱟᱠᱷᱨᱟ ᱟᱨᱦᱚᱸ 10 ᱞᱟᱠᱷ ᱴᱟᱠᱟ ᱫᱚᱨᱠᱟᱨᱚᱜᱼᱟ᱾ ᱦᱳᱭ ᱵᱟᱹᱵᱩ᱾ ᱟᱫᱚ ᱵᱟᱹᱞᱤᱧ ᱵᱟᱲᱟᱭ ᱞᱮᱜᱼᱟ, ᱱᱩᱭ ᱡᱩᱫᱤ ᱟᱹᱞᱤᱧ ᱞᱤᱧ ᱜᱤᱰᱤ ᱦᱚᱴᱚ ᱠᱟᱭᱟ, ᱟᱹᱞᱤᱧᱟᱜ ᱩᱱᱟᱹᱜ ᱮᱴᱠᱮᱴᱚᱬᱮ ᱦᱩᱭᱩᱜᱼᱟ ᱢᱮᱱᱛᱮ᱾ ᱚᱱᱟ ᱠᱷᱟᱹᱛᱤᱨ ᱱᱤᱛ ᱫᱚᱞᱤᱧ ᱵᱩᱡᱷᱟᱹᱣ ᱧᱟᱢ ᱠᱟᱜᱼᱟ, ᱱᱩᱭ ᱫᱚ ᱮᱢ ᱠᱟᱭ ᱛᱟᱹᱞᱤᱧ᱾ ᱟᱹᱞᱤᱧ ᱞᱤᱧ ᱵᱟᱝᱟ, ᱵᱟᱝᱟ, ᱵᱟᱝᱟ᱾ ᱱᱩᱭ ᱜᱤᱫᱽᱨᱟᱹ ᱫᱚ ᱵᱟᱹᱞᱤᱧ ᱮᱢᱟ ᱵᱮᱱᱟ᱾ ᱪᱚᱞᱚ, ᱪᱚᱞᱚ, ᱪᱚᱞᱚ᱾ ᱟᱹᱵᱤᱱ ᱫᱚ, ᱱᱩᱠᱤᱱ ᱫᱚ ᱱᱚᱜᱼᱚ ᱱᱚᱝᱠᱟ ᱥᱟᱹᱥᱛᱤ ᱧᱟᱢ ᱫᱚᱨᱠᱟᱨ᱾ ᱵᱟᱝ, ᱵᱟᱹᱵᱩ, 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 ᱩᱱᱤ ᱜᱤᱫᱽᱨᱟᱹ ᱫᱚ ᱮᱢ ᱠᱟᱭ ᱛᱟᱹᱞᱤᱧ᱾ ᱮᱢ ᱠᱟᱭ ᱛᱟᱹᱞᱤᱧ᱾ ᱤᱧᱟᱹᱜ ᱜᱤᱫᱽᱨᱟᱹ ᱡᱟᱱ ᱧᱟᱢᱚᱜ ᱠᱟᱱᱟ, ᱵᱟᱹᱵᱩ᱾ ᱵᱟᱝᱟ, ᱵᱟᱝᱟ, ᱟᱹᱵᱤᱱ ᱫᱚ ᱱᱚᱝᱠᱟ ᱥᱟᱹᱥᱛᱤ ᱧᱟᱢ ᱫᱚᱨᱠᱟᱨ᱾ ᱵᱟᱹᱵᱩ, ᱟᱹᱞᱤᱧᱤᱡ ᱜᱤᱫᱽᱨᱟᱹ ᱮᱢ ᱠᱟᱭ ᱛᱟᱹᱞᱤᱧ᱾ ᱵᱟᱹᱵᱩ, ᱟᱹᱞᱤᱧᱤᱡ ᱜᱤᱫᱽᱨᱟᱹ ᱮᱢ ᱠᱟᱭ ᱛᱟᱹᱞᱤᱧ ᱵᱮᱱ, ᱵᱟᱹᱵᱩ᱾ ᱵᱟᱹᱵᱩ, ᱮᱢ ᱠᱟᱭ ᱛᱟᱹᱞᱤᱧ ᱵᱮᱱ᱾ ᱜᱤᱫᱽᱨᱟᱹ ᱮᱢ ᱠᱟᱭ ᱛᱟᱹᱞᱤᱧ ᱵᱮᱱ᱾ ᱵᱟᱹᱵᱩ᱾ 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 ᱡᱷᱤᱡ ᱵᱮᱱ, ᱵᱟᱹᱵᱩ, ᱡᱷᱤᱡ ᱵᱮᱱ᱾ ᱵᱟᱹᱵᱩ, ᱡᱷᱤᱡ ᱵᱮᱱ᱾ ᱵᱟᱹᱵᱩ, ᱵᱟᱹᱵᱩ, ᱵᱟᱹᱵᱩ᱾